ᱦᱟᱭ ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱤᱧ ᱥᱟᱱᱟᱢ ᱠᱚ ᱱᱟᱯᱟᱭ ᱟᱨ ᱢᱚᱡᱽ ᱜᱮ ᱢᱮᱱᱟᱜ ᱵᱚᱱᱟ᱾ ᱪᱚᱞᱚ ᱛᱟᱦᱞᱮ ᱛᱮᱦᱮᱧᱟᱜ ᱦᱩᱰᱤᱧ ᱢᱟᱪᱷᱟ ᱵᱷᱤᱰᱤᱭᱳ ᱨᱮᱵᱚᱱ ᱜᱟᱞᱢᱟᱨᱟᱣ ᱞᱮᱜᱮ᱾ ᱛᱚ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱡᱮ ᱡᱟᱦᱟᱸᱭ ᱠᱚ ᱵᱟᱦᱨᱮ ᱫᱤᱥᱚᱢ ᱠᱟᱹᱢᱤ ᱵᱚᱱ ᱪᱟᱞᱟᱜ ᱠᱟᱱᱟ, ᱩᱱᱠᱩ ᱠᱚ ᱤᱫᱤ ᱠᱟᱛᱮ᱾ ᱢᱟᱱᱮ ᱡᱟᱦᱟᱸᱭ ᱫᱚ ᱛᱮᱦᱮᱧ ᱥᱮᱛᱟᱜ ᱵᱮᱲᱟ ᱥᱮᱱ ᱠᱟᱛᱮ ᱟᱹᱭᱩᱵ ᱵᱮᱲᱟ ᱵᱟᱵᱚ ᱨᱩᱣᱟᱹᱲ ᱠᱟᱱᱟ, ᱠᱟᱹᱢᱤ ᱥᱟᱭᱤᱴ ᱨᱮ ᱪᱟᱸᱫᱚ ᱠᱮ ᱪᱟᱸᱫᱚ, ᱦᱟᱯᱛᱟ ᱠᱮ ᱦᱟᱯᱛᱟ ᱛᱟᱦᱮᱱ ᱦᱩᱭᱩᱜ ᱠᱟᱱᱟ, ᱩᱱᱠᱩ ᱞᱟᱹᱜᱤᱫ ᱛᱮ᱾ ᱪᱮᱫᱟᱜ ᱥᱮ ᱤᱧᱤᱧ ᱢᱚᱱᱮᱭᱟ ᱱᱚᱣᱟ ᱜᱟᱞᱢᱟᱨᱟᱣ ᱫᱚ ᱩᱱᱠᱩ ᱞᱟᱹᱜᱤᱫ ᱛᱮ ᱵᱟᱲᱟᱭ ᱜᱮ ᱞᱟᱹᱠᱛᱤ ᱠᱟᱱᱟ᱾ ᱠᱟᱹᱢᱤ ᱥᱟᱭᱤᱴ ᱡᱟᱦᱟᱸᱭ ᱠᱚ ᱛᱟᱦᱮᱱ ᱠᱟᱱᱟ ᱵᱚᱱ ᱵᱟᱦᱨᱮ ᱨᱮᱜᱮ, ᱪᱮ ᱦᱟᱯᱛᱟ ᱠᱮ ᱦᱟᱯᱛᱟ, ᱪᱟᱸᱫᱚ ᱠᱮ ᱪᱟᱸᱫᱚ, ᱚᱲᱟᱜ ᱦᱚᱲ ᱫᱚ ᱱᱤᱦᱟᱹᱛ ᱠᱚ ᱵᱟᱲᱟᱭᱟ ᱡᱮ ᱠᱟᱹᱢᱤ ᱥᱮᱱ ᱟᱠᱟᱱᱟ ᱵᱟᱹᱵᱩ ᱥᱮ ᱢᱟᱹᱭ ᱥᱮ ᱫᱟᱫᱟ ᱥᱮ ᱫᱤᱫᱤ ᱥᱮ ᱵᱟᱵᱟ ᱥᱮ ᱠᱟᱠᱟ, ᱡᱟᱭᱦᱳᱠ ᱡᱟᱦᱟᱸᱭ ᱠᱚ ᱥᱮᱱ ᱟᱠᱟᱱᱟ, ᱛᱚ ᱚᱲᱟᱜ ᱦᱚᱲ ᱠᱚ ᱵᱟᱲᱟᱭᱟ ᱡᱮ ᱚᱸᱰᱮᱭ ᱠᱟᱹᱢᱤ ᱠᱟᱱᱟ, ᱩᱱᱤᱧ ᱤᱫᱤ ᱠᱟᱫᱮᱭᱟ᱾ ᱢᱮᱱᱠᱷᱟᱱ ᱟᱠᱚ ᱴᱷᱮᱱ ᱫᱚ ᱤᱱᱟᱹ ᱥᱩᱢᱩᱝ ᱜᱮ ᱢᱮᱱᱟᱜ ᱟᱠᱟᱫᱟ, ᱩᱱᱠᱩ ᱫᱚ ᱱᱚᱣᱟ ᱠᱚ ᱰᱤᱴᱮᱞᱥ ᱫᱚ ᱟᱨ ᱵᱟᱹᱱᱩᱜ ᱟᱠᱟᱫᱟ᱾ ᱛᱟᱦᱞᱮ ᱡᱟᱦᱟᱸᱭ ᱠᱚᱵᱚᱱ ᱪᱟᱞᱟᱜ ᱠᱟᱱᱟ, ᱪᱟᱞᱟᱜ ᱢᱟᱲᱟᱝ ᱨᱮ ᱚᱠᱚᱭᱮ ᱤᱫᱤᱭᱮᱫ ᱵᱚᱱᱟ, ᱚᱠᱟ ᱠᱳᱢᱯᱟᱱᱤ ᱨᱮᱵᱚᱱ ᱪᱟᱞᱟᱜ ᱠᱟᱱᱟ, ᱪᱮᱫ ᱠᱟᱹᱢᱤ ᱠᱟᱱᱟ, ᱱᱚᱣᱟ ᱠᱚ ᱵᱟᱲᱟᱭ ᱠᱟᱛᱮ ᱚᱲᱟᱜ ᱦᱚᱲ ᱨᱮᱱ ᱡᱟᱦᱟᱸᱭ ᱥᱮ ᱟᱛᱳ ᱨᱮᱱ ᱡᱟᱦᱟᱸᱭ ᱥᱮ ᱩᱯᱨᱩᱢ ᱡᱟᱦᱟᱸᱭ, ᱚᱱᱠᱟᱱ ᱠᱚᱴᱷᱮᱱ ᱱᱚᱣᱟ ᱰᱤᱴᱮᱞᱥ ᱠᱚ ᱫᱚᱦᱚ ᱦᱚᱴᱚ ᱠᱟᱜ ᱵᱷᱟᱹᱜᱤᱭᱟ᱾ ᱵᱤᱥᱮᱥ ᱠᱟᱭᱛᱮ ᱤᱫᱤ ᱦᱚᱲᱟᱜ ᱠᱚᱱᱴᱟᱠᱴ, ᱚᱠᱟ ᱠᱳᱢᱯᱟᱱᱤ ᱤᱫᱤᱭᱮᱫ ᱢᱮᱭᱟ ᱚᱱᱟ ᱧᱩᱛᱩᱢ ᱠᱚ ᱚᱞ ᱠᱟᱛᱮ, ᱥᱮ ᱡᱟᱦᱟᱸᱭ ᱡᱩᱫᱤ ᱚᱞ ᱵᱟᱠᱚ ᱵᱟᱲᱟᱭᱟ, ᱡᱟᱦᱟᱸᱭ ᱢᱟᱨᱯᱷᱚᱛ ᱛᱮ ᱚᱞ ᱦᱚᱪᱚ ᱠᱟᱛᱮ ᱥᱮ ᱚᱱᱟ ᱰᱤᱴᱮᱞᱥ ᱫᱚᱦᱚ ᱦᱚᱴᱚ ᱠᱟᱜ ᱫᱚ ᱞᱟᱹᱠᱛᱤ ᱠᱟᱱᱟ᱾ ᱚᱲᱟᱜ ᱨᱮ ᱦᱩᱭ ᱦᱚᱪᱚ, ᱜᱟᱛᱮ ᱜᱟᱯᱟᱛᱮ ᱴᱷᱮᱱ ᱦᱩᱭ ᱦᱚᱪᱚ, ᱠᱤᱝᱵᱟ ᱟᱛᱳ ᱨᱮᱱ ᱡᱟᱦᱟᱸᱭ ᱴᱷᱮᱱ ᱦᱩᱭ ᱦᱚᱪᱚ, ᱡᱟᱦᱟᱸᱭ ᱠᱚ ᱥᱟᱶ ᱩᱯᱨᱩᱢ ᱵᱷᱟᱜᱮ ᱢᱮᱱᱟᱜᱼᱟ᱾ ᱫᱚᱦᱚ ᱦᱚᱴᱚ ᱠᱟᱜ ᱞᱮᱠᱷᱟᱱ ᱪᱮᱫ ᱪᱤᱠᱟᱹᱜᱼᱟ? ᱱᱚᱣᱟ ᱫᱩᱱᱤᱭᱟᱹ ᱨᱮ ᱱᱤᱛ ᱨᱮᱱᱟᱜ ᱡᱟᱦᱟᱸ ᱵᱟᱛᱟᱵᱚᱨᱚᱱ ᱵᱟᱹᱲᱛᱤᱜ ᱠᱟᱱᱟ, ᱡᱮ ᱠᱨᱟᱭᱤᱢ ᱫᱩᱱᱤᱭᱟᱹ ᱛᱮᱭᱟᱨ ᱟᱠᱟᱱᱟ, ᱚᱱᱟᱛᱮ ᱡᱮ ᱱᱚᱣᱟ ᱠᱚ ᱫᱚᱦᱚ ᱠᱟᱜ ᱞᱮᱠᱷᱟᱱ ᱚᱲᱟᱜ ᱦᱚᱲ ᱡᱟᱦᱟᱸ ᱫᱚᱦᱟ ᱵᱚᱦᱟ ᱢᱚᱱᱮ ᱨᱮᱠᱚ ᱛᱟᱦᱮᱱᱟ, ᱚᱱᱟ ᱠᱚ ᱵᱟᱝ ᱦᱩᱭᱩᱜᱼᱟ᱾ ᱪᱮᱫᱟᱜ ᱥᱮ ᱟᱢ ᱡᱚᱠᱷᱚᱱ ᱦᱟᱯᱛᱟ ᱠᱮ ᱦᱟᱯᱛᱟ, ᱪᱟᱸᱫᱚ ᱠᱮ ᱪᱟᱸᱫᱚ ᱵᱟᱦᱨᱮ ᱨᱮᱢ ᱛᱟᱦᱮᱱᱟ ᱟᱨ ᱜᱚᱴᱟ ᱫᱤᱱ ᱨᱮ ᱥᱮ ᱥᱟᱨᱟ ᱫᱤᱱ ᱨᱮ ᱡᱚᱠᱷᱚᱱ ᱟᱢ ᱚᱲᱟᱜ ᱦᱚᱲ ᱥᱟᱶ ᱠᱚᱱᱴᱟᱠᱴ ᱵᱟᱢ ᱫᱟᱲᱮᱭᱟᱜᱼᱟ, ᱛᱟᱦᱞᱮ ᱚᱲᱟᱜ ᱦᱚᱲᱟᱜ ᱢᱚᱱᱮ ᱨᱮ ᱱᱤᱭᱟᱹ ᱦᱤᱡᱩᱜᱼᱟ ᱡᱮ ᱛᱮᱦᱮᱧ ᱫᱚ ᱡᱟᱹᱱᱤᱡ ᱮ ᱵᱤᱡᱤ ᱜᱮᱭᱟ, ᱚᱱᱟ ᱤᱭᱠᱟᱹᱛᱮ ᱟᱵᱚ ᱥᱟᱶ ᱠᱚᱱᱴᱟᱠᱴ ᱵᱟᱭ ᱫᱟᱲᱮᱭᱟᱜᱼᱟ᱾ ᱢᱮᱱᱠᱷᱟᱱ ᱚᱱᱟ ᱡᱩᱫᱤ ᱟᱨ ᱢᱤᱫ ᱫᱤᱱ ᱛᱟᱭᱚᱢ ᱦᱚᱸ ᱚᱱᱠᱟ ᱜᱮ ᱦᱩᱭᱩᱜᱼᱟ, ᱩᱱ ᱫᱚ ᱢᱚᱱᱮ ᱨᱮ ᱦᱤᱫᱤᱡ ᱦᱮᱡ ᱟᱠᱚᱣᱟ ᱡᱮ ᱯᱟᱞᱮ ᱡᱟᱦᱟᱸ ᱪᱤᱠᱟᱹᱭᱮᱱᱟ᱾ ᱛᱟᱦᱞᱮ ᱫᱚᱥᱟᱨ ᱦᱤᱞᱳᱜ ᱦᱚᱸ ᱡᱚᱠᱷᱚᱱ ᱠᱚᱱᱴᱟᱠᱴ ᱵᱟᱝ ᱦᱩᱭᱩᱜᱼᱟ, ᱛᱮᱥᱟᱨ ᱦᱤᱞᱳᱜ ᱦᱚᱸ ᱡᱚᱠᱷᱚᱱ ᱠᱚᱱᱴᱟᱠᱴ ᱵᱟᱝ ᱦᱩᱭᱩᱜᱼᱟ, ᱩᱱᱫᱚ ᱩᱱᱠᱩ ᱫᱚ ᱫᱚᱦᱟ ᱵᱚᱦᱟ ᱢᱚᱱᱮ ᱫᱚ ᱫᱩᱠ ᱥᱟᱶᱛᱮ ᱦᱟᱦᱟᱲᱟᱜ ᱛᱟᱠᱚᱣᱟ᱾ ᱢᱟᱱᱮ ᱱᱚᱝᱠᱟ ᱡᱟᱭᱜᱟ ᱨᱮᱠᱚ ᱪᱟᱞᱟᱜᱼᱟ ᱡᱮ ᱪᱮᱫ ᱵᱟᱝ ᱪᱮᱫ ᱪᱤᱠᱟᱹ ᱟᱠᱟᱱᱟ, ᱪᱮᱫᱟᱜ ᱠᱚᱱᱴᱟᱠᱴ ᱵᱟᱭ ᱠᱚᱱᱴᱟᱠᱴ ᱮᱫᱟ᱾ ᱛᱟᱦᱞᱮ ᱡᱩᱫᱤ ᱟᱢ ᱡᱟᱦᱟᱸᱭ ᱥᱟᱶ ᱮᱢ ᱪᱟᱞᱟᱜ ᱠᱟᱱᱟ, ᱡᱟᱦᱟᱸᱭ ᱤᱫᱤᱭᱮᱫ ᱢᱮ ᱡᱟᱦᱟᱸ ᱠᱳᱢᱯᱟᱱᱤ ᱨᱮ, ᱚᱱᱟ ᱰᱤᱴᱮᱞᱥ ᱡᱩᱫᱤ ᱫᱚᱦᱚ ᱵᱟᱝ ᱛᱟᱦᱮᱱ ᱛᱟᱢᱟ, ᱛᱟᱦᱞᱮ ᱟᱢ ᱯᱟᱸᱡᱟ ᱧᱟᱢ ᱫᱚ ᱢᱟᱱᱮ ᱢᱩᱥᱠᱤᱞ ᱠᱷᱚᱱᱟᱜ ᱟᱹᱰᱤ ᱢᱩᱥᱠᱤᱞᱟ᱾ ᱡᱩᱫᱤ ᱟᱢ ᱚᱱᱟ ᱠᱚᱱᱴᱟᱠᱴ ᱠᱚ ᱰᱤᱴᱮᱞᱥ ᱮᱢ ᱫᱚᱦᱚ ᱦᱚᱴᱚ ᱠᱟᱜᱼᱟ, ᱡᱩᱫᱤ ᱡᱟᱦᱟᱸᱭ ᱴᱷᱮᱱ ᱮᱢ ᱫᱚᱦᱚ ᱟᱠᱟᱫᱟ ᱩᱱᱠᱩ ᱡᱩᱫᱤ ᱟᱢ ᱥᱟᱶ ᱠᱚᱱᱴᱟᱠᱴ ᱵᱟᱠᱚ ᱫᱟᱲᱮᱭᱟᱜᱼᱟ, ᱛᱟᱦᱞᱮ ᱚᱱᱟ ᱠᱚ ᱰᱤᱴᱮᱞᱥ ᱟᱛᱮ ᱡᱟᱦᱟᱸ ᱞᱳᱠᱟᱞ ᱯᱩᱞᱤᱥ ᱥᱴᱮᱥᱚᱱ ᱢᱮᱱᱟᱜ ᱟᱠᱟᱫᱟ, ᱚᱸᱰᱮ ᱡᱳᱜᱟᱡᱳᱜᱽ ᱞᱮᱠᱷᱟᱱ ᱥᱩᱨᱟᱦᱟ ᱦᱩᱭᱩᱜ ᱛᱮ ᱱᱟᱯᱟᱭᱚᱜᱼᱟ᱾ ᱟᱹᱰᱤ ᱩᱥᱟᱹᱨᱟ ᱛᱮ ᱚᱸᱰᱮ ᱠᱚ ᱠᱚᱱᱴᱟᱠᱴ ᱫᱟᱲᱮᱭᱟᱜᱼᱟ᱾ ᱠᱚᱱᱴᱟᱠᱴ ᱠᱟᱛᱮ ᱡᱩᱫᱤ ᱯᱨᱚᱵᱞᱮᱢ ᱦᱩᱭ ᱛᱟᱦᱮᱱᱟ, ᱚᱱᱟ ᱥᱚᱞᱵᱷ ᱨᱮᱱᱟᱜ ᱠᱚ, ᱢᱟᱱᱮ ᱡᱟᱦᱟᱸ ᱛᱤᱱᱟᱹᱜ ᱠᱚ ᱫᱟᱲᱮᱭᱟᱜᱼᱟ, ᱩᱱᱟᱹᱜ ᱠᱚ ᱥᱚᱞᱵᱷᱟ᱾ ᱮᱵᱟᱨ ᱡᱩᱫᱤ ᱵᱮᱵᱟᱹᱲᱤᱡ ᱦᱩᱭ ᱠᱚᱜᱼᱟ, ᱚᱱᱟ ᱦᱚᱸ ᱩᱱᱠᱩ ᱠᱚ ᱧᱮᱞᱟ᱾ ᱚᱱᱟ ᱤᱭᱠᱟᱹᱛᱮ ᱚᱱᱟ ᱠᱚᱫᱚ ᱫᱚᱦᱚ ᱠᱟᱜ ᱞᱟᱹᱠᱛᱤ ᱠᱟᱱᱟ᱾ ᱪᱮᱫᱟᱜ ᱥᱮ ᱱᱚᱣᱟ ᱠᱨᱟᱭᱤᱢ ᱫᱩᱱᱤᱭᱟᱹ ᱨᱮ ᱡᱮ ᱠᱨᱟᱭᱤᱢ ᱜᱮ ᱦᱩᱭᱩᱜᱼᱟ, ᱚᱱᱟ ᱠᱟᱛᱷᱟ ᱫᱚ ᱵᱟᱝ᱾ ᱦᱤᱡᱩᱜ ᱥᱮᱱᱚᱜ ᱦᱚᱨ ᱨᱮ ᱟᱭᱢᱟ ᱜᱮ ᱫᱩᱠ ᱵᱤᱯᱚᱫ ᱢᱮᱱᱟᱜ ᱟᱠᱟᱫᱼᱟ᱾ ᱚᱱᱟ ᱠᱚ ᱡᱟᱸᱜᱮ ᱫᱟᱨᱟᱢ ᱞᱟᱹᱜᱤᱫ ᱛᱮᱜᱮ ᱥᱮ ᱠᱟᱹᱢᱤ, ᱪᱮᱫᱟᱜ ᱠᱟᱹᱢᱤ ᱵᱮᱜᱚᱨ ᱡᱩᱣᱟᱹ ᱡᱟᱦᱟᱸᱭ ᱡᱟᱦᱟᱸ ᱥᱮᱫ ᱵᱚᱱ ᱪᱟᱞᱟᱜ ᱠᱟᱱᱟ, ᱡᱮ ᱵᱟᱲᱟᱭᱟᱵᱚᱱ ᱥᱮᱱ ᱟᱨ ᱦᱮᱡ ᱠᱷᱚᱱ ᱡᱩᱫᱤ ᱛᱟᱦᱮᱱ ᱦᱩᱭᱩᱜ ᱛᱟᱵᱚᱱᱟ, ᱚᱱᱟ ᱰᱤᱴᱮᱞᱥ ᱫᱚ ᱠᱟᱹᱴᱤᱡ ᱡᱟᱦᱟᱸᱭ ᱵᱟᱝ ᱡᱟᱦᱟᱸᱭ ᱴᱷᱮᱱ ᱫᱚᱦᱚ ᱦᱚᱴᱚ ᱠᱟᱜ ᱞᱟᱹᱠᱛᱤ ᱠᱟᱱᱟ᱾ ᱟᱨ ᱡᱟᱦᱟᱸᱭ ᱠᱚ ᱠᱟᱹᱢᱤ ᱵᱚᱱ ᱪᱟᱞᱟᱜ ᱠᱟᱱᱟ, ᱠᱟᱹᱢᱤ ᱥᱩᱢᱩᱝ ᱫᱚ ᱟᱞᱚᱵᱚᱱ ᱢᱚᱱᱮ ᱢᱟ ᱡᱮ ᱤᱧ ᱫᱚ ᱠᱟᱹᱢᱤ ᱥᱩᱢᱩᱝ ᱜᱤᱧ ᱪᱟᱞᱟᱜ ᱠᱟᱱᱟ, ᱡᱮ ᱥᱮᱱᱴᱨᱤᱝ ᱠᱟᱹᱢᱤ, ᱥᱮᱱᱴᱨᱤᱝ ᱠᱟᱹᱢᱤ ᱜᱤᱧ ᱪᱟᱞᱟᱜ ᱠᱟᱱᱟ, ᱥᱮ ᱤᱧ ᱫᱚ ᱞᱮᱵᱟᱨ ᱠᱟᱹᱢᱤ, ᱞᱮᱵᱟᱨ ᱠᱟᱹᱢᱤ ᱜᱤᱧ ᱪᱟᱞᱟᱜ ᱠᱟᱱᱟ᱾ ᱟᱢ ᱫᱚ ᱚᱸᱰᱮ ᱠᱟᱹᱢᱤ ᱥᱮᱱ ᱠᱟᱛᱮ ᱥᱮᱬᱟᱭ ᱢᱮ, ᱠᱟᱹᱢᱤ ᱥᱮᱬᱟᱭ ᱢᱮ, ᱧᱮᱞ ᱢᱮ ᱢᱚᱡᱽ ᱛᱮ, ᱠᱟᱹᱢᱤ ᱥᱮᱬᱟᱭ ᱢᱮ᱾ ᱨᱩᱣᱟᱹᱲ ᱦᱮᱡ ᱠᱟᱛᱮ ᱱᱤᱡᱮᱨᱟᱜ ᱥᱩᱨ ᱥᱩᱯᱩᱨ ᱠᱚᱨᱮ ᱚᱱᱟ ᱟᱢ ᱮᱯᱞᱟᱭ ᱢᱮ᱾ ᱛᱟᱦᱞᱮ ᱪᱮᱫ ᱪᱤᱠᱟᱹᱜᱼᱟ? ᱠᱟᱨᱚᱱ ᱱᱤᱛᱚᱝ ᱟᱢᱟᱜ ᱩᱢᱮᱨ ᱠᱚᱢ ᱜᱮᱭᱟ, ᱥᱮ ᱥᱮᱱ ᱦᱮᱡ ᱮᱢ ᱫᱟᱲᱮᱭᱟᱜ ᱠᱟᱱᱟ᱾ ᱢᱤᱫ ᱫᱤᱱ ᱦᱤᱞᱳᱜ ᱡᱟᱦᱟᱸᱭ ᱠᱚ ᱯᱷᱮᱢᱮᱞᱤ ᱟᱹᱣᱨᱤ ᱛᱮᱭᱟᱨᱚᱜᱼᱟ, ᱯᱷᱮᱢᱮᱞᱤ ᱛᱮᱭᱟᱨ ᱞᱮᱠᱷᱟᱱ ᱵᱟᱠᱚ ᱥᱮᱱ ᱫᱟᱲᱮᱭᱟᱜᱼᱟ᱾ ᱠᱟᱨᱚᱱ ᱯᱷᱮᱢᱮᱞᱤ ᱪᱮᱫ ᱞᱮᱠᱟ ᱥᱚᱢᱚᱭ ᱮᱢ ᱞᱟᱜᱟᱜᱼᱟ, ᱚᱠᱛᱚ ᱮᱢ ᱞᱟᱜᱟᱜᱼᱟ᱾ ᱟᱨ ᱡᱟᱦᱟᱸᱭ ᱯᱷᱮᱢᱮᱞᱤ ᱦᱩᱭ ᱠᱟᱱᱟ, ᱩᱱᱠᱩ ᱦᱚᱸ ᱜᱤᱫᱟᱹᱨ ᱯᱤᱫᱟᱹᱨ ᱜᱟᱭᱤᱰ ᱥᱮ ᱯᱷᱮᱢᱮᱞᱤ ᱜᱟᱭᱤᱰ ᱞᱟᱜᱟᱜᱼᱟ᱾ ᱛᱟᱦᱞᱮ ᱟᱫᱚ ᱫᱤᱱᱟᱹᱢ ᱦᱤᱞᱳᱜ ᱫᱚ ᱪᱟᱞᱟᱜ ᱫᱚ ᱥᱚᱢᱵᱷᱚᱵ ᱵᱟᱝ ᱠᱟᱱᱟ, ᱥᱮ ᱪᱟᱞᱟᱜ ᱩᱪᱤᱛ ᱦᱚᱸ ᱵᱟᱝ ᱠᱟᱱᱟ᱾ ᱛᱚ ᱠᱟᱹᱢᱤ ᱥᱮᱬᱟ ᱟᱹᱜᱩ ᱠᱟᱛᱮᱫ ᱟᱢᱟᱜ ᱞᱳᱠᱟᱞ ᱮᱨᱤᱭᱟ ᱨᱮ ᱚᱱᱟ ᱮᱯᱞᱟᱭ ᱢᱮ, ᱮᱯᱞᱟᱭ ᱠᱟᱛᱮᱫ ᱚᱸᱰᱮ ᱠᱷᱚᱱ ᱟᱨᱡᱟᱣ ᱢᱮ᱾ ᱥᱟᱶᱛᱮ ᱟᱨᱚ ᱢᱤᱫ ᱵᱟᱨ ᱦᱚᱲ ᱟᱢ ᱥᱟᱶ ᱠᱚ ᱛᱟᱦᱮᱱᱟ, ᱩᱱᱠᱩᱣᱟᱜ ᱦᱚᱸ ᱰᱮᱵᱷᱞᱚᱯ ᱦᱩᱭᱩᱜᱼᱟ, ᱥᱟᱶᱛᱮ ᱟᱢᱟᱜ ᱦᱚᱸ ᱦᱩᱭᱩᱜᱼᱟ᱾ ᱵᱟᱠᱷᱟᱡ ᱛᱤᱱᱟᱹᱜ ᱫᱤᱱ ᱵᱟᱦᱨᱮ ᱨᱮᱫᱚᱢ ᱠᱟᱹᱢᱤᱭᱟ? ᱟᱨ ᱤᱧ ᱢᱚᱱᱮᱭᱟ ᱡᱮ ᱚᱱᱟ ᱠᱷᱚᱱ ᱠᱟᱹᱢᱤ ᱪᱟᱞᱟᱜ ᱠᱚᱫᱚ, ᱡᱟᱦᱟᱸᱭ ᱵᱚᱱ ᱪᱟᱞᱟᱜ ᱠᱟᱱᱟ, ᱩᱱᱠᱩ ᱠᱚᱫᱚ ᱱᱚᱣᱟ ᱰᱤᱴᱮᱞᱥ ᱠᱚᱫᱚ ᱫᱚᱦᱚ ᱦᱚᱴᱚ ᱠᱟᱜ ᱞᱟᱹᱠᱛᱤ ᱠᱟᱱᱟ᱾ ᱛᱚ ᱡᱚᱠᱷᱚᱱ ᱜᱮ ᱟᱵᱚ ᱡᱟᱦᱟᱸ ᱥᱮᱫ ᱵᱚᱱ ᱪᱟᱞᱟᱜᱼᱟ, ᱢᱚᱱᱮ ᱠᱟᱜᱼᱟ ᱵᱚᱱ ᱡᱮ ᱱᱤᱡᱮᱨᱟᱜ ᱮᱨᱤᱭᱟ ᱠᱷᱚᱱ ᱵᱟᱦᱨᱮ ᱵᱚᱱ ᱪᱟᱞᱟᱜ ᱠᱟᱱᱟ, ᱠᱟᱹᱴᱤᱡ ᱡᱟᱦᱟᱸᱭ ᱵᱟᱝ ᱡᱟᱦᱟᱸᱭ ᱴᱷᱮᱡ ᱵᱟᱲᱟᱭ ᱦᱚᱪᱚ ᱠᱟᱜ ᱞᱮᱠᱷᱟᱱ ᱫᱚ ᱱᱚᱣᱟ ᱯᱨᱚᱵᱞᱮᱢ ᱵᱟᱝ ᱠᱨᱤᱭᱮᱴᱚᱜᱼᱟ ᱡᱮ ᱡᱟᱦᱟᱱᱟᱜ ᱡᱩᱫᱤ ᱦᱚᱨ ᱵᱤᱨ ᱨᱮ ᱫᱩᱠ ᱵᱤᱯᱚᱫ ᱦᱩᱭ ᱞᱮᱱᱠᱷᱟᱱ ᱚᱱᱟ ᱫᱩᱜ ᱫᱟᱨᱟᱢ ᱨᱮᱱᱟᱜ ᱱᱟᱯᱟᱭ ᱵᱮᱵᱚᱥᱛᱷᱟ ᱦᱟᱛᱟᱣ ᱜᱟᱱᱚᱜᱼᱟ᱾ ᱛᱚ ᱡᱟᱹᱱᱤᱡ ᱤᱧᱟᱹᱜ ᱜᱟᱞᱢᱟᱨᱟᱣ ᱱᱟᱥᱮ ᱦᱚᱞᱤᱧ ᱵᱩᱡᱽ ᱦᱚᱪᱚ ᱫᱟᱲᱮᱭᱟᱫ ᱯᱮᱭᱟ᱾ ᱛᱚ ᱱᱚᱣᱟ ᱠᱚᱵᱚᱱ ᱫᱷᱮᱭᱟᱱ ᱵᱚᱱ ᱫᱚᱦᱚ ᱠᱟᱜ ᱢᱟ, ᱡᱟᱛᱮ ᱟᱵᱚᱣᱟᱜ ᱠᱳᱱᱳ ᱫᱩᱠ ᱵᱤᱯᱚᱫ ᱟᱞᱚ ᱦᱩᱭᱩᱜ ᱢᱟ᱾ ᱫᱩᱠ ᱵᱤᱯᱚᱫ ᱦᱩᱭ ᱞᱮᱱᱠᱷᱟᱱ ᱵᱚᱱ ᱫᱩᱜ ᱫᱟᱨᱟᱢ ᱫᱟᱲᱮᱭᱟᱜ ᱢᱟ᱾ ᱛᱟᱦᱞᱮ ᱟᱨ ᱵᱷᱤᱰᱤᱭᱳ ᱵᱟᱝ ᱞᱟᱹᱴᱩ ᱠᱟᱛᱮ ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚ ᱱᱟᱯᱟᱭ ᱟᱨ ᱢᱚᱡᱽ ᱛᱟᱦᱮᱱ ᱢᱟᱵᱚᱱ᱾ ᱟᱪᱪᱷᱟ, ᱟᱨ ᱢᱤᱫᱴᱟᱝ ᱠᱟᱛᱷᱟ ᱱᱚᱰᱮ ᱞᱟᱹᱭ ᱜᱮ ᱞᱟᱹᱠᱛᱤ ᱠᱟᱱᱟ᱾ ᱟᱨ ᱱᱤᱛᱚᱝ ᱡᱟᱦᱟᱸ ᱞᱮᱠᱟ ᱚᱭᱮᱫᱟᱨ ᱞᱚᱞᱚ ᱜᱮᱭᱟ, ᱚᱱᱟᱛᱤᱧ ᱢᱮᱱᱟ ᱡᱮ ᱥᱮᱛᱟᱜ ᱵᱮᱲᱟ ᱵᱮᱜᱚᱨ ᱛᱤᱠᱤᱱ ᱛᱟᱨᱟᱥᱤᱧ ᱮᱢᱟᱨᱡᱮᱱᱥᱤ ᱵᱮᱜᱚᱨ ᱪᱟᱞᱟᱜ ᱫᱚᱵᱚᱱ ᱮᱵᱷᱚᱭᱮᱰ ᱢᱟ᱾ ᱟᱨ ᱦᱩᱰᱤᱧ ᱜᱤᱫᱽᱨᱟᱹ ᱥᱮ ᱡᱟᱦᱟᱸᱭ ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ ᱥᱮ ᱩᱢᱮᱨᱟᱱ ᱞᱟᱹᱴᱩ ᱠᱚ ᱢᱮᱱᱟᱜ ᱠᱚᱣᱟ, ᱩᱱᱠᱩ ᱠᱚ ᱫᱷᱮᱭᱟᱱ ᱨᱮᱵᱚᱱ ᱫᱚᱦᱚ ᱠᱟᱠᱚ ᱢᱟ᱾ ᱠᱟᱨᱚᱱ ᱞᱚᱞᱚ ᱥᱤᱛᱩᱝ ᱱᱩᱱᱟᱹᱜ ᱜᱮ ᱵᱟᱹᱲᱛᱤ ᱟᱠᱟᱱᱟ, ᱱᱩᱱᱟᱹᱜ ᱜᱮ ᱵᱟᱹᱲᱛᱤ ᱟᱠᱟᱱᱟ, ᱡᱟᱦᱟᱸ ᱫᱚ ᱟᱵᱚ ᱦᱚᱲᱢᱚ ᱥᱟᱦᱟᱣ ᱠᱷᱚᱱ ᱦᱚᱸ ᱵᱟᱹᱲᱛᱤ ᱤᱫᱤᱜ ᱠᱟᱱᱟ᱾ ᱛᱚ ᱚᱱᱟ ᱠᱚ ᱫᱷᱮᱭᱟᱱ ᱫᱚᱦᱚ ᱠᱟᱛᱮᱫ ᱠᱟᱹᱢᱤ ᱠᱚ ᱱᱚᱝᱠᱟ ᱵᱚᱱ ᱥᱟᱢᱴᱟᱣ ᱢᱟ, ᱥᱮᱛᱟᱜ ᱠᱤᱝᱵᱟ ᱟᱹᱭᱩᱵ ᱵᱮᱲᱟ ᱨᱮᱵᱚᱱ ᱥᱟᱢᱴᱟᱣ ᱠᱟᱜ ᱢᱟ, ᱛᱤᱠᱤᱱ ᱛᱟᱨᱟᱥᱤᱧ ᱫᱚ ᱮᱵᱷᱚᱭᱮᱰ ᱨᱮᱱᱟᱜ ᱵᱚᱱ ᱪᱮᱥᱴᱟᱭ ᱢᱟ ᱡᱚᱛᱚᱴᱟ ᱵᱚᱱ ᱫᱟᱲᱮᱭᱟᱜᱼᱟ᱾ ᱟᱨ ᱵᱟᱠᱷᱟᱡ ᱮᱢᱟᱨᱡᱮᱱᱥᱤ ᱠᱟᱹᱢᱤ ᱠᱷᱟᱡ ᱫᱚ ᱠᱟᱹᱢᱤ ᱢᱚᱛᱚ ᱞᱟᱜᱟᱣ ᱵᱚᱱ ᱜᱮᱭᱟ, ᱚᱱᱟ ᱢᱚᱛᱚ ᱠᱟᱹᱢᱤ ᱫᱚ ᱠᱟᱹᱢᱤ ᱞᱟᱜᱟᱣ ᱵᱚᱱ ᱜᱮᱭᱟ᱾ ᱛᱚ ᱚᱱᱟ ᱠᱚ ᱫᱷᱮᱭᱟᱱ ᱨᱮᱵᱚᱱ ᱫᱚᱦᱚ ᱠᱟᱜ ᱢᱟ, ᱥᱟᱶᱛᱮ ᱫᱟᱜ, ORS᱾ ᱡᱚᱛᱚ ᱦᱚᱲ ᱫᱚ ᱵᱟᱵᱚᱱ ᱫᱟᱲᱮᱭᱟᱜᱼᱟ, ᱛᱚ ᱵᱩᱞᱩᱝ ᱫᱚ ᱡᱚᱛᱚ ᱚᱲᱟᱜ ᱨᱮᱜᱮ ᱛᱟᱦᱮᱱ ᱛᱟᱵᱚᱱᱟ᱾ ᱵᱩᱞᱩᱝ ᱫᱟᱜ ᱠᱚ ᱥᱚᱨᱵᱚᱛ ᱞᱮᱠᱟ ᱵᱮᱱᱟᱣ ᱠᱟᱛᱮ ᱵᱚᱱ ᱧᱩᱭ ᱢᱟ, ᱟᱨ ᱡᱚᱛᱚ ᱦᱚᱲ ᱱᱟᱯᱟᱭ ᱟᱨ ᱢᱚᱡᱽ ᱵᱚᱱ ᱛᱟᱦᱮᱱ ᱢᱟ᱾ ᱦᱤᱝᱥᱟ ᱦᱟᱹᱞᱩᱭ ᱫᱩᱱᱤᱭᱟᱹ ᱠᱟᱱᱟ, ᱚᱱᱟ ᱠᱚ ᱡᱟᱦᱟᱸ ᱛᱤᱱᱟᱹᱜ ᱵᱚᱱ ᱮᱵᱷᱚᱭᱮᱰ ᱫᱟᱲᱮᱭᱟᱜᱼᱟ, ᱩᱱᱟᱹᱜ ᱜᱮ ᱢᱚᱡᱟ᱾ ᱢᱟ ᱛᱚᱵᱮ, ᱥᱟᱹᱜᱩᱱ ᱡᱚᱦᱟᱨ᱾